ᱫᱩᱲᱩᱵ ᱨᱮ ᱪᱚᱠᱚᱡ ᱫᱟᱭ ᱟᱨ ᱵᱟᱹᱦᱩ ᱫᱚ ᱠᱚᱭᱚᱜ ᱠᱟᱫᱟᱭ᱾ ᱟᱪᱪᱷᱟ᱾ ᱟᱹᱰᱤ ᱪᱤᱱᱛᱟᱹ ᱨᱮ ᱠᱟᱛᱷᱟ, ᱦᱮᱸ, ᱪᱚᱠᱚᱡ ᱠᱟᱫᱟᱭ, ᱟᱨ ᱵᱟᱭ ᱠᱩᱞ ᱫᱟᱲᱮᱭᱟᱫᱮᱭᱟ, ᱦᱮᱸ᱾ ᱟᱨ ᱪᱟᱯᱟᱫ ᱜᱤᱰᱤ ᱠᱮᱫᱟ ᱨᱟᱸᱜᱟᱣ ᱛᱮ᱾ ᱢᱟ ᱭᱟ, ᱢᱟ ᱨᱮ᱾ ᱰᱟᱱᱥ ᱠᱚ ᱥᱴᱮᱯ ᱠᱚ ᱪᱮᱫ ᱫᱟ᱾ ᱟᱛᱨᱮ ᱮᱱᱮᱡᱚᱜ ᱠᱟᱱᱟ᱾ ᱠᱟᱛᱷᱟ ᱠᱚ ᱵᱟᱝ ᱫᱤᱥᱟᱹᱜ ᱠᱟᱱ ᱛᱟᱭᱟ᱾ ᱫᱩᱨ ᱨᱮ᱾ ᱟᱹᱣᱲᱤ ᱜᱮ ᱮᱱᱮᱡ ᱠᱟᱱᱟ᱾ ᱠᱚᱢᱮᱰᱤ ᱫᱟ᱾ ᱚᱦ, ᱵᱟᱯᱞᱟᱜ ᱠᱟᱱᱟ ᱠᱚ, ᱵᱟᱹᱨᱭᱟᱹᱛ ᱠᱚ ᱦᱮᱡ ᱠᱟᱱ ᱛᱟᱠᱚᱣᱟ᱾ ᱠᱩᱲᱤ ᱯᱚᱴᱟᱣ ᱞᱟᱹᱜᱤᱫ, ᱱᱩᱭᱴᱟᱜ᱾ ᱪᱚᱞᱚ, ᱵᱟᱲᱜᱮ ᱥᱮᱫ ᱧᱟᱯᱟᱢ ᱦᱩᱭᱩᱜᱼᱟ᱾ ᱜᱟᱯᱟ, ᱜᱟᱯᱟ ᱡᱟᱹᱱᱤᱡ᱾ ᱠᱩᱰᱟᱹᱢ, ᱠᱩᱰᱟᱹᱢ ᱛᱮᱠᱚ ᱧᱟᱯᱟᱢᱟ ᱛᱚ ᱠᱩᱲᱤ, ᱚᱱᱠᱟ ᱜᱮ ᱧᱮᱞ ᱧᱟᱯᱟᱢ ᱠᱟᱱᱟ᱾ ᱤᱭᱟᱹ, ᱟᱡ ᱵᱟᱭ ᱧᱟᱢ ᱠᱟᱜ ᱠᱟᱱᱟ᱾ ᱧᱟᱯᱟᱢ ᱵᱟᱲᱟᱭᱟ ᱵᱟᱝ, ᱜᱟᱡᱟᱲ ᱜᱟᱡᱟᱲ ᱨᱮ ᱞᱟᱜᱟᱛᱟᱨ᱾ ᱠᱷᱟᱛᱨᱮ ᱠᱚᱢᱮᱰᱤ ᱵᱷᱤᱰᱤᱭᱳ ᱛᱟᱦᱮᱸ ᱠᱟᱱᱟ, ᱞᱟᱭᱤᱠ ᱛᱟᱵᱚᱱ ᱯᱮ᱾